ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱱᱟᱯᱟᱭ ᱨᱮᱯᱮ ᱛᱟᱦᱮᱸ ᱠᱚᱜᱼᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱦᱚᱞᱟᱱᱟᱜ ᱵᱷᱤᱰᱤᱭᱳ ᱨᱮ ᱛᱟᱵᱚᱧ ᱞᱟᱹᱭ ᱟᱯᱮ ᱠᱟᱱ ᱛᱟᱦᱮᱱ, ᱦᱟᱲᱟᱢᱵᱟᱭᱤᱡ ᱢᱤᱥᱨᱟᱭ ᱦᱮᱡ ᱟᱠᱟᱱᱟ᱾ ᱦᱟᱲᱟᱢᱵᱟ ᱢᱟ ᱱᱤᱛᱚᱝ ᱢᱟ ᱫᱩᱨᱵᱚᱞ ᱧᱚᱜ ᱟᱠᱟᱱᱟᱭ ᱛᱟᱵᱚ, ᱟᱨ ᱚᱱᱟᱛᱮ ᱱᱟᱦᱟᱜ ᱧᱮᱧᱮᱞ ᱞᱮᱠᱟᱭ ᱦᱮᱡ ᱟᱠᱟᱱᱟ᱾ ᱟᱨ ᱟᱡ ᱥᱟᱞᱟᱜ ᱜᱮ ᱛᱮᱦᱮᱧ ᱫᱚ ᱧᱮᱯᱮᱞ ᱦᱚᱪᱚ ᱯᱮᱭᱟᱹᱧ᱾ ᱦᱚᱞᱟᱱᱟᱜ ᱵᱷᱤᱰᱤᱭᱳ ᱨᱮᱢᱟ ᱵᱟᱹᱧ ᱧᱮᱯᱮᱞ ᱦᱚᱪᱚ ᱞᱮᱫ ᱯᱮᱭᱟ ᱛᱟᱦᱮᱱ, ᱵᱤᱡᱤ ᱫᱷᱟᱨᱟ ᱨᱤᱧ ᱛᱟᱦᱮᱸ ᱠᱟᱱᱟ ᱛᱟᱵᱚ᱾ ᱟᱨ ᱩᱱᱤ ᱦᱚᱸ ᱵᱮᱪᱟᱨᱟ ᱯᱩᱨᱟᱹ ᱵᱤᱡᱤ ᱨᱮ ᱛᱟᱦᱮᱸ ᱠᱟᱱᱟᱭ᱾ ᱟᱨ ᱥᱚᱠᱛᱚᱭ ᱢᱚᱴᱟ ᱜᱮᱭᱟ, ᱚᱱᱠᱟ ᱫᱚ ᱦᱟᱨᱟ ᱦᱟᱨᱤ ᱚᱥᱠᱤᱞᱚᱜ ᱜᱟᱱ ᱦᱩᱭᱩᱜᱼᱟ᱾ ᱛᱚ ᱱᱚᱜᱼᱚᱭ ᱛᱚ ᱱᱚᱰᱮ ᱫᱩᱲᱩᱵ ᱟᱠᱟᱱᱟ᱾ ᱡᱚᱦᱟᱨ ᱧᱚᱜ ᱟᱠᱚ ᱢᱮ ᱫᱤᱥᱚᱢ ᱦᱚᱲ ᱠᱚ᱾ ᱢᱟ ᱟᱞᱚᱢ ᱵᱤᱸᱰᱩᱡ ᱠᱟᱜᱼᱟ᱾ ᱵᱟᱹᱧ ᱵᱤᱸᱰᱩᱡᱮᱜᱼᱟ᱾ ᱫᱤᱥᱚᱢ ᱦᱚᱲ ᱠᱚ ᱡᱚᱦᱟᱨ ᱧᱚᱜ ᱟᱠᱚ ᱢᱮ᱾ ᱢᱟᱧ ᱡᱚᱦᱟᱨ ᱟᱠᱚ ᱠᱟᱱᱟ᱾ ᱦᱳᱭ᱾ ᱟᱢ ᱫᱚ ᱚᱠᱟ ᱨᱮᱞᱮ ᱴᱷᱟᱶ ᱟᱠᱟᱫ ᱢᱮᱭᱟ, ᱞᱟᱹᱭ ᱧᱚᱜ ᱟᱠᱚ ᱢᱮ᱾ ᱠᱟᱹᱫᱩᱣᱟᱹᱬᱤ᱾ ᱵᱤᱥᱩᱭ ᱠᱟᱹᱫᱩᱣᱟᱹᱬᱤ᱾ ᱵᱤᱥᱩᱭ ᱠᱟᱹᱫᱩᱣᱟᱹᱬᱤ᱾ ᱚ ᱦᱚᱸ᱾ ᱟᱨ ᱦᱳᱭ ᱛᱟᱵᱚ, ᱵᱤᱥᱩᱭ ᱠᱟᱹᱫᱩᱣᱟᱹᱬᱤ ᱱᱩᱭ ᱫᱚ ᱴᱷᱟᱶ ᱟᱠᱟᱫᱮᱭᱟᱞᱮ᱾ ᱤᱧ ᱫᱚ ᱵᱟᱹᱧ ᱢᱮᱥᱟ ᱞᱮᱱᱟ ᱛᱟᱦᱮᱱ, ᱩᱱ ᱡᱚᱦᱚᱜ ᱫᱚ ᱵᱟᱹᱧ ᱦᱮᱡ ᱞᱮᱱᱟ᱾ ᱟᱨ ᱠᱩᱢᱟᱹᱝ ᱫᱚᱭ ᱚᱠᱟ ᱠᱮᱫᱮᱭᱟᱢ? ᱢᱟᱥᱴᱚᱨ ᱞᱮᱱᱟ, ᱩᱱᱤ ᱫᱚ ᱵᱚᱸᱜᱟ ᱫᱤᱥᱚᱢᱮ ᱪᱟᱞᱟᱣᱮᱱᱟ, ᱵᱩᱞᱩᱝ ᱵᱮᱯᱟᱨ᱾ ᱚ ᱦᱚᱸ, ᱟᱹᱰᱤ ᱞᱚᱜᱚᱱᱮᱢ ᱵᱷᱮᱡᱟ ᱠᱮᱫᱮ ᱫᱚ᱾ ᱦᱳᱭ, ᱵᱷᱮᱡᱟ ᱧᱚᱜ ᱟᱠᱟᱫᱤᱧ, ᱩᱱᱤ ᱫᱚ ᱢᱟᱲᱟᱝ ᱟᱠᱟᱱᱟᱭ, ᱚᱲᱟᱜ ᱫᱩᱣᱟᱹᱨ ᱠᱚ ᱵᱮᱱᱟᱣ ᱦᱟᱛᱟᱲᱮᱜᱼᱟ᱾ ᱚ ᱦᱚᱸ᱾ ᱦᱮᱸ᱾ ᱦᱳᱭ ᱛᱚ᱾ ᱟᱨ ᱪᱮᱫ ᱠᱚ ᱢᱮᱱᱟ, ᱦᱟᱲᱟᱢ ᱵᱟᱵᱟ ᱦᱤᱨᱤᱢ ᱦᱮᱡ ᱟᱠᱟᱱᱟ ᱧᱮᱧᱮᱞ? ᱦᱳᱭ, ᱦᱟᱲᱟᱢ ᱵᱟᱵᱟ ᱧᱮᱧᱮᱞ ᱜᱤᱧ ᱦᱮᱡ ᱟᱠᱟᱱᱟ ᱤᱧ ᱫᱚ᱾ ᱵᱟᱨᱥᱤᱧ ᱜᱟᱱᱤᱧ ᱢᱮᱱᱮᱫᱼᱟ, ᱦᱟᱯᱮᱧ ᱧᱮᱞ ᱛᱟᱨᱟᱭᱮᱭᱟ, ᱟᱫᱚᱧ ᱨᱩᱣᱟᱹᱲᱟ᱾ ᱦᱳᱭ ᱛᱚ᱾ ᱦᱮᱸ᱾ ᱟᱯᱮ ᱫᱚ ᱛᱤᱱᱟᱹᱜ ᱢᱤᱥᱨᱟ, ᱛᱤᱱᱟᱹᱜ ᱵᱚᱭᱦᱟ ᱯᱮ ᱛᱟᱦᱮᱸ ᱠᱟᱱᱟ, ᱪᱮ ᱱᱩᱭ ᱜᱮ ᱛᱟᱯᱮ ᱢᱟᱨᱟᱝᱟᱭ, ᱚᱱᱟ ᱠᱚ ᱞᱟᱹᱭ ᱧᱚᱜ ᱟᱠᱚ ᱢᱮ᱾ ᱟᱞᱮ ᱫᱚ ᱛᱟᱦᱮᱸ ᱠᱟᱱᱟᱞᱮ, ᱢᱚᱬᱮ ᱵᱚᱭᱦᱟ ᱞᱮ ᱛᱟᱦᱮᱸ ᱠᱟᱱᱟ᱾ ᱵᱟᱨ ᱦᱚᱲ ᱫᱚᱠᱤᱱ ᱵᱚᱸᱜᱟ ᱫᱤᱥᱚᱢᱮᱱᱟ᱾ ᱟᱨ ᱯᱮ ᱦᱚᱲ ᱫᱚᱞᱮ ᱥᱟᱨᱮᱡ ᱞᱮᱱᱟ᱾ ᱢᱤᱫᱴᱤᱡ ᱫᱚ ᱯᱟᱴᱯᱩᱨ ᱨᱮ, ᱟᱨ ᱤᱧ ᱫᱚ ᱠᱟᱹᱫᱩᱬᱤ ᱨᱮ᱾ ᱟᱨ ᱱᱩᱭ ᱫᱚ ᱛᱟᱯᱮ ᱢᱟᱨᱟᱝ ᱡᱚᱛᱚ ᱠᱷᱚᱱ, ᱦᱟᱲᱟᱢᱵᱟ ᱫᱚ ᱡᱚᱛᱚ ᱠᱷᱚᱱ, ᱟᱯᱮ ᱠᱷᱚᱱ ᱦᱚᱸᱭ ᱢᱟᱨᱟᱝ ᱜᱮᱭᱟ? ᱢᱟᱨᱟᱝ ᱜᱮᱭᱟᱭ᱾ ᱢᱟᱨᱟᱝ ᱜᱮᱭᱟᱭ ᱱᱩᱭ ᱫᱚ᱾ ᱚ ᱦᱚᱸ᱾ ᱡᱚᱛᱚ ᱠᱷᱚᱱᱮ ᱢᱟᱨᱟᱝ ᱜᱮᱭᱟ ᱱᱩᱭ ᱫᱚ᱾ ᱟᱞᱮ ᱟᱨ ᱟᱯᱮᱭᱟᱜ ᱵᱚᱦᱚᱜ ᱢᱟ ᱯᱟᱺᱰᱩ ᱪᱟᱵᱟᱭᱮᱱᱟ ᱟᱨ ᱦᱟᱲᱟᱢ ᱵᱟᱦᱟᱜ ᱢᱟ ᱵᱟᱭ ᱯᱟᱺᱰᱩᱜ ᱠᱟᱱ ᱫᱚ᱾ ᱢᱟ, ᱚᱱᱟ ᱢᱟ ᱵᱟᱞᱮ ᱢᱮᱱ ᱫᱟᱲᱮᱭᱟᱜ ᱠᱟᱱᱟ, ᱚᱱᱟ ᱢᱟ ᱪᱟᱸᱫᱚ ᱵᱚᱸᱜᱟ ᱫᱟᱹᱣᱲᱟᱹ ᱫᱟᱠᱟ᱾ ᱦᱮᱸ᱾ ᱪᱮᱫ ᱞᱮᱠᱟᱨᱮ ᱯᱟᱺᱰᱩᱜ ᱠᱟᱱᱟ? ᱪᱟᱸᱫᱚ ᱵᱚᱸᱜᱟ ᱫᱟᱹᱣᱲᱟᱹ ᱫᱟᱠᱟ ᱢᱟᱱᱮ ᱫᱚ ᱪᱮᱫ? ᱪᱟᱸᱫᱚ ᱵᱚᱸᱜᱟ ᱫᱟᱹᱣᱲᱟᱹ ᱫᱟᱠᱟ ᱫᱚ ᱱᱚᱜᱼᱚᱭ ᱱᱚᱝᱠᱟ ᱤᱭᱟᱹ ᱥᱤᱨᱡᱚᱱ ᱠᱟᱱᱟ᱾ ᱦᱳᱭ᱾ ᱪᱟᱸᱫᱚ ᱵᱚᱸᱜᱟ ᱪᱮᱫ ᱞᱮᱠᱟᱭ ᱮᱢ ᱟᱠᱟᱫ, ᱤᱱᱠᱟᱹ ᱜᱮᱥᱮ᱾ ᱦᱳᱭ᱾ ᱦᱳᱭ᱾ ᱦᱳᱭ ᱛᱟᱵᱚᱱ, ᱱᱚᱜᱼᱚᱭ ᱱᱚᱝᱠᱟ ᱦᱟᱲᱟᱢ ᱵᱟ ᱦᱤᱨᱤ ᱜᱮ ᱦᱮᱡ ᱟᱠᱟᱱᱟᱭ, ᱢᱟᱱᱮ ᱧᱮᱧᱮᱞ ᱜᱮ ᱦᱮᱡ ᱟᱠᱟᱱᱟᱭ᱾ ᱩᱱᱤ ᱱᱤᱛᱚᱜ ᱫᱩᱨᱵᱚᱞ ᱫᱷᱟᱨᱟ ᱜᱮᱭᱟᱭ ᱥᱮ, ᱟᱨ ᱢᱤᱫᱴᱟᱝ ᱢᱤᱥᱨᱟ ᱢᱟ ᱛᱟᱭ ᱵᱚᱸᱜᱟ ᱟᱠᱟᱱᱟᱭ, ᱚᱱᱟᱛᱮ ᱱᱩᱭ ᱜᱮ ᱥᱟᱨᱮᱡ ᱟᱠᱟᱱ ᱛᱟᱞᱮᱭᱟ ᱢᱤᱥᱨᱟ᱾ ᱱᱮᱣᱛᱟ ᱫᱚᱞᱮ ᱱᱮᱣᱛᱟᱭ ᱜᱮᱭᱟ ᱵᱟᱦᱟ ᱥᱚᱦᱨᱟᱭ ᱨᱮ, ᱟᱫᱚ ᱵᱟᱭ ᱦᱤᱡᱩᱜᱼᱟ᱾ ᱪᱮᱫ ᱠᱷᱟᱹᱛᱤᱨ ᱵᱟᱢ ᱦᱤᱡᱩᱜᱼᱟ? ᱵᱟᱹᱧ ᱦᱮᱡ ᱥᱮᱱ ᱫᱟᱲᱮᱭᱟᱜᱼᱟ, ᱚᱱᱟᱛᱮ ᱵᱟᱹᱧ ᱦᱮᱡ ᱟᱠᱟᱱ ᱜᱮᱭᱟ᱾ ᱦᱳᱭ᱾ ᱵᱚᱭᱦᱟ ᱢᱮᱱᱟᱭᱟ ᱟᱨ ᱵᱟᱦᱟ ᱥᱚᱦᱨᱟᱭ ᱨᱮ ᱵᱟᱭ ᱦᱤᱡᱩᱜᱼᱟ᱾ ᱫᱚᱲᱦᱟ ᱫᱚ ᱦᱤᱡᱩᱜ ᱢᱮ, ᱦᱳᱭ᱾ ᱦᱚᱸ, ᱫᱚᱲᱦᱟ ᱫᱚᱧ ᱦᱤᱡᱩᱜᱼᱟ᱾ ᱦᱳᱭ, ᱴᱷᱤᱠ ᱜᱮᱭᱟ, ᱚᱱᱮ ᱚᱱᱠᱟ ᱜᱟᱯᱟᱞ ᱢᱟᱨᱟᱣ ᱮᱱᱟ ᱵᱚ᱾ ᱟᱨ ᱱᱚᱛᱮ ᱨᱮ ᱡᱷᱤ ᱢᱤᱫᱴᱟᱝ ᱫᱩᱲᱩᱵ ᱟᱠᱟᱱᱟᱭ᱾ ᱱᱩᱭ ᱫᱚ ᱫᱤᱱ ᱫᱷᱟᱨᱟ ᱜᱮᱯᱮ ᱧᱮᱞᱮ ᱠᱟᱱᱟ᱾ ᱱᱩᱭ ᱫᱚ ᱫᱤᱱ ᱫᱷᱟᱨᱟ ᱯᱮ ᱧᱮᱞᱮ ᱠᱟᱱᱟ᱾ ᱱᱩᱭ ᱫᱚ ᱟᱞᱮ ᱚᱲᱟᱜ ᱫᱚ ᱦᱮᱡ ᱠᱚᱜᱼᱟᱭ, ᱥᱤᱢ ᱠᱚ ᱢᱮᱨᱚᱢ ᱠᱚᱭ ᱞᱟᱜᱟ ᱵᱟᱲᱟ ᱟᱞᱮᱭᱟ ᱟᱨ ᱩᱛᱩ ᱞᱮ ᱮᱢ ᱧᱚᱜ ᱟᱭᱟ ᱠᱟᱹᱡ᱾ ᱠᱩᱲᱟᱹᱭ ᱫᱚ ᱚᱱᱟᱜᱮ᱾ ᱟᱨ ᱱᱩᱠᱤᱱ ᱛᱟᱨᱟ ᱛᱟᱵᱚ ᱵᱟᱨᱭᱟ ᱫᱟᱹᱭ ᱛᱤᱠᱤᱱ ᱟᱨ ᱢᱤᱫᱴᱟᱝ ᱫᱚ ᱵᱟᱹᱦᱩ, ᱟᱨ ᱱᱚᱰᱮ ᱱᱟᱦᱟᱜ ᱥᱤ ᱟᱠᱟᱱᱟ ᱥᱮ, ᱚᱸᱰᱮ ᱨᱚᱦᱚᱭ ᱞᱟᱹᱜᱤᱫ ᱞᱮ ᱛᱚ ᱯᱞᱚᱴ ᱠᱤᱱ ᱵᱮᱱᱟᱣᱮᱫᱼᱟ᱾ ᱟᱨ ᱤᱧ ᱫᱚ ᱱᱚᱰᱮ ᱵᱮᱸᱜᱟᱲ ᱨᱮ ᱫᱟᱜ ᱤᱧ ᱫᱩᱞᱟᱜ ᱠᱟᱱᱟ, ᱨᱚᱦᱚᱲ ᱮᱱᱟ, ᱟᱹᱰᱤ ᱞᱚᱜᱚᱱ ᱞᱚᱜᱚᱱ ᱨᱚᱦᱚᱲᱚᱜ ᱠᱟᱱᱟ ᱱᱤᱭᱟᱹ ᱵᱟᱨᱥᱤᱧ ᱥᱤᱛᱩᱝ ᱮᱫᱟᱭ, ᱚᱱᱟᱛᱮ ᱯᱩᱨᱟᱹ ᱵᱷᱤᱡᱟᱹᱣ ᱟᱛᱮᱱ ᱤᱧ ᱫᱩᱞᱟᱜ ᱠᱟᱱᱟ ᱛᱟᱵᱚ᱾ ᱵᱷᱤᱡᱟᱹᱣ ᱟᱛᱮᱱ ᱫᱩᱞ ᱞᱮᱠᱷᱟᱱ ᱵᱟᱨᱥᱤᱧ ᱯᱮ ᱫᱤᱱ ᱛᱟᱦᱮᱱᱟ ᱚᱱᱠᱟ ᱚᱫᱟ ᱜᱮ, ᱚᱱᱟᱛᱮ ᱢᱚᱱ ᱠᱩᱥᱤ ᱫᱷᱟᱨᱟᱧ ᱫᱩᱞᱟᱜ ᱠᱟᱱᱟ᱾ ᱱᱚᱜᱼᱚᱭ ᱱᱚᱝᱠᱟ᱾ ᱟᱨ ᱠᱚᱲᱟ ᱢᱩᱞᱤᱭᱟᱹ ᱛᱟᱵᱚ ᱵᱟᱞᱮ ᱧᱟᱢᱮᱫ ᱠᱚᱣᱟ, ᱮᱴᱮᱫ ᱠᱚ ᱱᱚᱜᱼᱚᱭ ᱱᱚᱝᱠᱟ ᱨᱟᱹᱯᱩᱫ ᱪᱟᱵᱟᱜ ᱠᱟᱱᱟ, ᱞᱟᱹᱸᱫᱩᱵ ᱪᱟᱵᱟᱜ ᱠᱟᱱᱟ᱾ ᱟᱨ ᱱᱚᱣᱟ ᱫᱷᱟᱨᱮ ᱫᱷᱟᱨᱮ ᱛᱮᱜᱮ ᱢᱟᱨᱟᱝ ᱦᱚᱲ ᱠᱚᱠᱚ ᱯᱟᱨᱚᱢᱚᱜ ᱠᱟᱱᱟ ᱟᱨ ᱢᱩᱞᱤᱭᱟᱹ ᱵᱟᱠᱚ ᱧᱟᱢᱚᱜ ᱠᱟᱱᱟ ᱛᱟᱵᱚ, ᱢᱩᱥᱠᱤᱞ ᱧᱚᱜ ᱟᱠᱟᱱᱟᱞᱮ ᱮᱴᱮᱫ ᱵᱟᱠᱷᱨᱟ ᱜᱮ᱾ ᱟᱨ ᱱᱚᱜᱼᱚᱭ ᱵᱟᱦᱟ ᱠᱚᱯᱤ ᱠᱚᱫᱚ ᱛᱚᱲᱟ ᱨᱮᱜᱮ ᱵᱟᱦᱟᱭᱮᱱᱟ ᱱᱚᱜᱼᱚᱭ ᱱᱚᱝᱠᱟ᱾ ᱨᱚᱦᱚᱭ ᱵᱟᱞᱮ ᱨᱚᱦᱚᱭ ᱪᱟᱵᱟ ᱞᱮᱜᱼᱟ ᱟᱨ ᱴᱟᱭᱤᱢ ᱛᱟᱵᱚ ᱯᱟᱨᱚᱢᱮᱱᱟ ᱥᱮ, ᱚᱱᱟᱛᱮ ᱚᱱᱟ ᱛᱚᱲᱟ ᱨᱮᱜᱮ ᱵᱟᱦᱟᱜ ᱠᱟᱱᱟ᱾ ᱟᱨ ᱱᱚᱰᱮ ᱠᱤᱪᱷᱤ ᱜᱟᱱ ᱵᱤᱞᱟᱹᱛᱤ ᱛᱚᱲᱟ ᱠᱚᱦᱚᱸ ᱢᱮᱱᱟᱜᱼᱟ᱾ ᱱᱚᱣᱟ ᱠᱚᱫᱚ ᱵᱟᱞᱮ ᱨᱚᱦᱚᱭᱟ, ᱴᱟᱭᱤᱢ ᱯᱟᱨᱚᱢᱮᱱᱟ᱾ ᱟᱨ ᱱᱚᱰᱮ ᱢᱮᱱᱟᱜᱼᱟ ᱱᱚᱜᱼᱚᱭ ᱢᱤᱫᱴᱟᱝ ᱡᱟᱹᱱᱩᱢ ᱵᱟᱦᱟ᱾ ᱫᱟᱨᱮ ᱫᱚ ᱡᱟᱹᱱᱩᱢ ᱜᱮ ᱨᱮᱦᱚᱸ ᱵᱟᱦᱟ ᱫᱚ ᱛᱟᱵᱚ ᱯᱩᱨᱟᱹ ᱪᱚᱨᱚᱠ ᱜᱮᱭᱟ᱾ ᱟᱨ ᱱᱚᱣᱟ ᱫᱟᱨᱮ ᱢᱟ ᱡᱚᱛᱚ ᱦᱚᱲ ᱯᱮ ᱴᱷᱤᱠᱟᱹ ᱟᱠᱟᱫ ᱛᱟᱵᱚ, ᱡᱚᱴᱮᱫ ᱞᱮᱠᱷᱟᱱᱮ ᱡᱟᱹᱯᱤᱫᱟ, ᱚᱱᱮ ᱚᱱᱠᱟ᱾ ᱱᱚᱣᱟ ᱫᱚ ᱟᱞᱮ ᱥᱮᱫ ᱫᱚ ᱡᱟᱹᱱᱟᱹᱯᱤᱫ ᱠᱚ ᱢᱮᱱᱟ᱾ ᱛᱚ ᱟᱯᱮ ᱥᱮᱫ ᱫᱚ ᱪᱮᱫ ᱯᱮ ᱢᱮᱱᱟ ᱱᱟᱦᱟᱜ, ᱠᱚᱢᱮᱱᱴ ᱠᱟᱛᱮᱫ ᱞᱟᱹᱭ ᱯᱮ᱾ ᱟᱨ ᱩᱲᱤᱭᱟᱹ ᱛᱮᱫᱚ ᱞᱟᱡᱚ ᱠᱩᱲᱤ ᱞᱚᱛᱟ ᱠᱚ ᱢᱮᱱᱟ᱾ ᱱᱚᱜᱼᱚᱭ ᱱᱚᱝᱠᱟ ᱡᱚᱛᱚᱧ ᱡᱟᱹᱯᱤᱫ ᱦᱚᱪᱚ ᱠᱮᱫ ᱠᱚᱣᱟ ᱛᱟᱵᱚ᱾ ᱱᱚᱣᱟ ᱫᱚ ᱪᱮᱫ ᱨᱟᱱ ᱠᱚ, ᱢᱟᱱᱮ ᱪᱮᱫ ᱨᱟᱱ ᱨᱮᱪᱚ ᱞᱟᱜᱟᱜᱼᱟ ᱛᱟᱵᱚ, ᱟᱹᱰᱤ ᱢᱟᱨᱟᱝ ᱨᱟᱱ ᱨᱮ᱾ ᱟᱞᱮ ᱵᱟᱲᱜᱮ ᱨᱮᱫᱚ ᱯᱩᱨᱟᱹ ᱥᱟᱥᱛᱟ ᱢᱮᱱᱟᱜᱼᱟ᱾ ᱦᱟᱲᱟᱢᱵᱟ ᱦᱟᱜ ᱵᱷᱟᱴᱟ ᱫᱚ ᱯᱩᱨᱟᱹ ᱪᱟᱹᱞᱩᱭᱮᱱᱟ ᱛᱟᱵᱚ᱾ ᱱᱤᱛᱚᱜ ᱥᱟᱰᱮ ᱠᱟᱱᱟ 5ᱴᱟ, 5ᱴᱟ ᱠᱷᱚᱱ ᱜᱮ ᱥᱮᱸᱜᱮᱞ ᱞᱮ ᱡᱩᱞ ᱟᱠᱟᱫᱮᱭᱟ ᱱᱚᱜᱼᱚᱭ ᱰᱤᱜᱤᱨ ᱰᱤᱜᱤᱨ᱾ ᱟᱨ ᱯᱩᱨᱟᱹ ᱚᱱᱟᱛᱮ ᱱᱚᱣᱟ ᱠᱚᱫᱚ ᱯᱩᱨᱟᱹ ᱦᱮᱸᱫᱮ ᱪᱟᱵᱟ ᱟᱠᱟᱱᱟ, ᱫᱩᱸᱜᱤᱭᱟᱹᱛᱮ ᱠᱷᱟᱯᱨᱟ ᱠᱚ ᱯᱩᱨᱟᱹ ᱦᱮᱸᱫᱮ ᱜᱮ ᱧᱮᱞᱚᱜ ᱠᱟᱱᱟ᱾ ᱫᱤᱱ ᱥᱮᱸᱜᱮᱞ ᱡᱩᱞ ᱦᱩᱭᱩᱜ ᱠᱟᱱᱟ ᱛᱮ ᱚᱱᱟᱛᱮ, ᱟᱨ ᱨᱮᱭᱟᱲ ᱠᱟᱱᱟ ᱥᱮ ᱚᱱᱟᱛᱮ᱾ ᱢᱚᱨᱟ ᱥᱟᱭᱚᱜ ᱠᱟᱱᱟᱭ ᱛᱟᱵᱚ, ᱫᱟᱠᱟ ᱜᱮ ᱵᱟᱭ ᱡᱚᱡᱚᱢ ᱠᱟᱱ ᱫᱚ, ᱠᱷᱟᱹᱞᱤ ᱦᱚᱨᱞᱤᱠᱥ ᱟᱨ ᱪᱷᱟᱹᱛᱩᱣᱟ ᱜᱮ᱾ ᱢᱮᱫᱦᱟ ᱠᱚ ᱦᱩᱰᱤᱧ ᱦᱩᱰᱤᱧ ᱥᱟᱭᱚᱜ ᱠᱟᱱᱟ ᱚᱱᱮ᱾ ᱟᱭ ᱛᱟᱹᱞᱤᱧ ᱛᱟᱨᱟᱥᱤᱧ ᱵᱮᱲᱟ ᱨᱮ ᱵᱟᱪᱮ ᱯᱩᱨᱟᱹ ᱨᱟᱪᱟ ᱠᱚ ᱪᱷᱟᱠ ᱪᱷᱟᱠ ᱠᱟᱫᱟᱭ᱾ ᱯᱩᱨᱟᱹᱭ ᱪᱷᱩᱴᱟᱹᱜᱼᱟ᱾ ᱫᱟᱲᱮᱭᱟᱜ ᱜᱮᱭᱟᱢ ᱞᱮᱸᱜᱟ ᱛᱤ ᱛᱮ ᱡᱚᱜ ᱯᱩᱨᱟᱹ᱾ ᱴᱷᱤᱠ ᱜᱮᱭᱟ᱾ ᱛᱟᱵᱚ ᱦᱩᱰᱤᱧ ᱦᱩᱰᱤᱧ ᱥᱟᱣᱩᱱᱰ ᱜᱮ ᱥᱟᱨᱮᱡ ᱟᱠᱟᱱᱟ, ᱢᱟᱨᱟᱝ ᱢᱟᱨᱟᱝ ᱟᱜ ᱫᱚ ᱡᱚᱛᱚ ᱥᱚᱨᱚᱥᱚᱛᱤ ᱯᱩᱡᱟ ᱨᱮ ᱪᱟᱞᱟᱣ ᱟᱠᱟᱱᱟ ᱠᱚᱞ ᱨᱮ᱾ ᱦᱟᱱᱟ ᱦᱩᱰᱤᱧᱟᱜ ᱵᱟᱝ, ᱢᱟᱨᱟᱝ ᱟᱜ ᱢᱤᱫᱴᱟᱝ ᱥᱟᱨᱮᱡ ᱟᱠᱟᱱᱟ, ᱟᱨ ᱱᱚᱜᱼᱚᱭ ᱱᱩᱠᱩ ᱦᱩᱰᱤᱧ ᱦᱩᱰᱤᱧ ᱠᱚ᱾ ᱟᱨ ᱨᱤᱯᱮᱭᱟᱨᱤᱝ ᱵᱟᱠᱷᱨᱟ ᱛᱟᱵᱚ ᱠᱚ ᱟᱹᱜᱩ ᱠᱮᱜᱼᱟ ᱴᱨᱟᱠᱴᱚᱨ, ᱟᱨ ᱵᱟᱹᱵᱩ ᱟᱡ ᱵᱟᱵᱟ ᱢᱟ ᱵᱟᱹᱱᱩᱜ ᱮᱭᱟ, ᱟᱫᱚ ᱢᱮᱱᱮᱜᱼᱟ ᱠᱚ ᱵᱟᱹᱜᱤ ᱦᱚᱴᱚᱣᱟᱜ ᱞᱮ, ᱜᱟᱯᱟ ᱨᱮᱦᱚᱸ ᱨᱤᱯᱮᱭᱟᱨᱤᱝ ᱟᱞᱮ ᱯᱮ ᱢᱤᱥᱛᱨᱤ ᱦᱮᱡ ᱟᱛᱮᱱ᱾ ᱟᱨ ᱱᱩᱠᱩ ᱵᱷᱤᱛᱟᱹᱨ ᱠᱷᱚᱱ ᱛᱟᱵᱚ ᱢᱤᱫ ᱦᱚᱲ ᱚᱞᱰᱤᱝ ᱮ ᱵᱟᱰᱟᱭᱟ, ᱟᱫᱚᱭ ᱢᱮᱱᱮᱜᱼᱟ, "ᱟᱞᱮ ᱛᱮᱜᱮ ᱞᱮ ᱚᱞᱰᱤᱝᱟ, ᱟᱨ ᱛᱤᱱᱟᱹᱜ ᱱᱟᱦᱟᱜ ᱯᱩᱭᱥᱟᱹ, ᱚᱱᱟ ᱫᱚ ᱟᱯᱮ ᱦᱤᱥᱟᱹᱵ ᱟᱞᱮ ᱯᱮ ᱱᱟᱦᱟᱜ᱾" ᱛᱚ ᱟᱠᱚ ᱛᱮᱜᱮ ᱠᱚ ᱚᱞᱰᱤᱝ ᱡᱚᱝ ᱠᱟᱱᱟ ᱛᱟᱵᱚ᱾ ᱟᱵᱚ ᱞᱮ ᱪᱚᱸᱫᱟ ᱠᱮᱜᱼᱟ ᱥᱚᱠᱛᱚ ᱢᱟᱨᱟᱝ ᱰᱮᱠᱪᱤ, ᱦᱟᱱᱮ ᱥᱚᱠᱛᱚ ᱰᱷᱮᱨ ᱟᱞᱮ ᱫᱚᱞᱮ ᱫᱟᱠᱟᱭᱟ, ᱥᱟᱸᱜᱮ ᱦᱚᱲ ᱠᱟᱱᱟᱞᱮ᱾ ᱟᱨ ᱥᱟᱦᱟᱱ ᱢᱟ ᱥᱟᱦᱟᱱ, ᱢᱤᱫ ᱪᱩᱞᱦᱟᱹ, ᱚᱱᱟ ᱛᱮᱜᱮ ᱛᱟᱞᱮ ᱪᱩᱞᱦᱟᱹ ᱨᱟᱹᱯᱩᱫᱚᱜᱼᱟ ᱫᱤᱱ ᱜᱮ᱾